ᱢᱮ᱾ ᱫᱷᱚᱨ, ᱫᱷᱚᱨ, ᱢᱟ, ᱢᱟ, ᱠᱟᱹᱴᱤᱡ᱾ ᱫᱟᱫᱟ, ᱟᱲᱟᱜ ᱜᱮ, ᱫᱟᱫᱟ᱾ ᱢᱟ, ᱚᱱᱛᱮ ᱥᱟᱵ ᱢᱮ, ᱢᱟ, ᱟᱬᱜᱚᱱ ᱢᱮ᱾ ᱡᱩᱛᱟᱹ ᱟᱢ ᱜᱮ᱾ ᱠᱟᱹᱴᱤᱡ ᱫᱷᱚᱨ, ᱢᱟᱪᱷ ᱪᱷᱟᱲᱟ ᱫᱤᱥ ᱢᱮᱞᱟ ᱯᱚᱴ ᱠᱚᱨᱮ᱾ ᱟᱢ ᱛᱚ ᱫᱚᱢ ᱞᱟᱡ ᱪᱩᱠᱩ ᱫᱚ᱾ ᱩᱫᱷᱟᱨ, ᱩᱫᱷᱟᱨ ᱫᱟᱲᱟ, ᱩᱫᱷᱟᱨ ᱫᱟᱲᱟ, ᱩᱫᱷᱟᱨ ᱫᱟᱲᱟ, ᱯᱚᱴ, ᱯᱚᱴ ᱜᱮ᱾ ᱩᱫᱷᱟᱨ ᱴᱟᱱ ᱠᱚ, ᱴᱟᱱ ᱠᱚ, ᱠᱟᱹᱴᱤᱡ ᱨᱮ ᱜᱩᱪᱟ᱾ ᱫᱟᱫᱩ, ᱱᱤᱭᱟᱹ ᱟᱲᱟᱜ ᱜᱮ᱾ ᱟᱜᱮ, ᱟᱜᱮ, ᱤᱭᱟᱹ ᱞᱟᱹᱜᱤᱫ ᱢᱮᱭᱟ᱾ ᱫᱟᱫᱩ᱾ ᱟᱲᱟᱜ ᱫᱚ ᱵᱟᱧᱪᱟᱣ ᱠᱚ᱾ ᱞᱟᱹᱴᱩ ᱞᱟᱹᱴᱩ ᱠᱚ᱾ ᱥᱤᱞᱵᱷᱟᱨ ᱜᱩᱞᱟ ᱠᱚᱭ᱾ ᱛᱷᱩᱞᱤ ᱨᱮ ᱥᱟᱢᱵᱟᱣ ᱠᱚ, ᱛᱷᱩᱞᱤ ᱦᱚᱸ ᱵᱟᱵᱚ ᱟᱹᱜᱩ ᱠᱟᱫᱟ᱾ ᱟᱨ ᱵᱟᱝ, ᱮᱛᱟ ᱦᱟᱹᱲᱤ ᱨᱮ ᱥᱤᱞᱵᱷᱟᱨ᱾ ᱮᱭ, ᱫᱟᱜ ᱟᱬᱜᱚ ᱠᱟᱠᱚ᱾ ᱟᱲᱟᱜ ᱠᱚ᱾ ᱩᱱᱠᱩ ᱫᱟᱜ ᱨᱮ ᱦᱟᱱᱛᱮ ᱟᱬᱜᱚ ᱧᱚᱜ ᱠᱚ ᱩᱱᱠᱩ᱾ ᱮ, ᱛᱷᱩᱞᱤ ᱨᱮ ᱥᱟᱢᱵᱟᱣ ᱠᱚᱢ᱾ ᱛᱷᱩᱞᱤ ᱟᱹᱜᱩᱭ ᱢᱮᱭᱟ᱾ ᱛᱷᱩᱞᱤ ᱦᱚᱸ ᱵᱟᱵᱮᱱ ᱟᱹᱜᱩ ᱠᱟᱫᱟ᱾ ᱦᱮᱸ, ᱚᱸᱰᱮ ᱟᱨᱚ ᱠᱚ ᱡᱷᱟᱹᱞᱤ ᱨᱩᱣᱟᱹᱲᱚᱜ ᱠᱟᱱᱟ, ᱩᱱᱠᱩ ᱡᱷᱟᱹᱞᱤ ᱨᱩᱣᱟᱹᱲᱚᱜ ᱠᱟᱱᱟ ᱠᱚ, ᱦᱟᱱᱛᱮ ᱧᱚᱜ ᱟᱲᱟᱜ ᱠᱚ᱾ ᱛᱮᱱᱮ ᱡᱷᱟᱹᱞᱤ ᱛᱮᱨᱮ ᱥᱟᱡᱟᱣ ᱜᱟᱱᱚᱜ ᱨᱮᱜᱮ? ᱦᱮᱸ, ᱥᱟᱡᱟᱣ ᱦᱟᱛᱟᱲ ᱠᱚᱢ ᱢᱟ᱾ ᱟᱞᱚᱢ ᱟᱲᱟᱜ ᱪᱟᱵᱟ ᱠᱚᱣᱟ ᱭᱟ, ᱫᱚᱦᱚ ᱞᱮᱠᱚ ᱢᱮᱥᱮ, ᱡᱚᱢ ᱛᱟᱨᱯᱚᱨᱮ ᱟᱲᱟᱜ᱾ ᱦᱮᱸ᱾ ᱚᱱᱟ ᱜᱮ ᱵᱟᱢ ᱟᱲᱟᱜ ᱠᱚᱫᱚ ᱟᱲᱟᱜ ᱞᱮᱠᱚ ᱢᱮ᱾ ᱞᱟᱹᱴᱩ ᱞᱟᱹᱴᱩ ᱠᱚ ᱜᱩᱡᱩᱜ ᱟᱠᱚ᱾ ᱜᱩᱡᱩᱜ ᱟᱠᱚ᱾ ᱞᱟᱹᱴᱩ ᱢᱮᱭᱟ ᱡᱷᱟᱹᱞᱤ ᱛᱮ᱾ ᱫᱟ, ᱡᱷᱟᱹᱞᱤ ᱛᱩᱞ ᱢᱮ᱾ ᱡᱷᱟᱹᱞᱤ ᱫᱚ ᱟᱨ ᱜᱩᱰᱤᱭᱟᱹ ᱢᱮ, ᱱᱚᱛᱮ ᱧᱚᱜ ᱢᱮ᱾ ᱚᱠᱟ ᱦᱟᱹᱠᱩ ᱠᱚ ᱟᱨ ᱠᱚ ᱡᱷᱟᱹᱞᱤᱜ ᱠᱟᱱ ᱜᱮᱭᱟ᱾ ᱟᱥᱚᱞ ᱡᱷᱟᱹᱞᱤ ᱵᱷᱚᱨ ᱜᱮᱭᱟ ᱵᱟᱝ, ᱤᱱᱟᱹ ᱛᱮ ᱵᱟᱠᱚ ᱵᱩᱡᱩᱜ ᱠᱟᱱ ᱛᱟᱦᱮᱱᱟ᱾ ᱡᱷᱟᱹᱞᱤ ᱠᱟᱱᱟ ᱢᱮᱱᱛᱮ᱾ ᱦᱟᱸᱰᱮ ᱫᱚᱢᱮ ᱤᱧ ᱴᱷᱮᱱ ᱫᱚᱢᱮ ᱠᱚ ᱧᱮᱞᱚᱜ ᱠᱟᱱ ᱛᱟᱦᱮᱱᱟ ᱛᱚ᱾ ᱡᱚᱛᱚ ᱫᱚ ᱮᱭ ᱡᱩᱫᱤ ᱪᱚᱜ ᱠᱚ ᱩᱱᱠᱩ ᱫᱚᱢ ᱪᱷᱟᱲᱟᱣ ᱫᱟᱲᱮᱭᱟᱠᱚᱣᱟ, ᱩᱱᱠᱩ ᱫᱚ ᱜᱩᱡᱩᱜ ᱜᱮᱭᱟ ᱠᱚ᱾ ᱜᱩᱡᱩᱜ ᱜᱮᱭᱟ ᱠᱚ᱾ কিছু মরবে, কিছু মরবে। না, না, এগুলো ছাড়া গুলো তো মরলে বেকার। এই কেন মরবে কেন রে? নিজেরা ছাড়া দিব। ওই যে ওইখানে ইয়ে লটক পটক করছে। ও জালে লাগে আছে। ᱩᱱᱤ ᱫᱚ ᱞᱟᱜᱮ ᱟᱪᱷᱮ᱾ ᱚ᱾ ᱞᱟᱜᱟᱣ ᱠᱟᱱᱟ᱾ ᱚᱸᱰᱮ ᱟᱲᱟᱜ ᱠᱮᱫᱮᱭᱟ ᱟᱨ ᱚᱸᱰᱮ ᱜᱮ ᱞᱟᱜᱟᱣ ᱮᱱᱟ᱾ ᱦᱟᱱᱛᱮ ᱧᱚᱜ ᱪᱷᱟᱲᱟ, ᱪᱷᱟᱲᱟ, ᱴᱟᱸᱜᱮ ᱨᱟᱠᱷᱞᱮ ᱦᱚᱵᱮ᱾ ᱢᱟ, ᱪᱷᱟᱲᱟ ᱠᱚᱢ ᱭᱟ᱾